ᱡᱚᱦᱟᱨ ᱜᱮ᱾ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱦᱤᱡᱩᱜ ᱠᱟᱱ 2022 ᱯᱷᱮᱵᱽᱨᱩᱣᱟᱨᱤ ᱢᱟᱥᱚ ᱳᱰᱤᱥᱟ ᱨᱮ ᱯᱚᱧᱪᱟᱭᱮᱛ ᱤᱞᱮᱠᱥᱚᱱ ᱦᱩᱭᱩᱜᱼᱟ᱾ ᱱᱚᱣᱟ ᱢᱟᱥᱚ ᱨᱮ ᱢᱩᱪᱟᱹᱫ ᱠᱚᱥᱮᱱ ᱤᱞᱮᱠᱥᱚᱱ ᱛᱟᱹᱨᱤᱠᱷ ᱠᱚ ᱜᱷᱳᱥᱚᱱᱟᱭᱟ ᱢᱮᱱᱛᱮ ᱨᱟᱡᱽᱡᱚ ᱱᱤᱨᱵᱟᱪᱚᱱ ᱟᱭᱳᱜᱽ ᱯᱟᱦᱴᱟ ᱠᱷᱚᱱ ᱵᱟᱲᱟᱭ ᱟᱠᱟᱱᱟ᱾ ᱱᱚᱣᱟ ᱢᱟᱥᱚ 16 ᱛᱟᱹᱨᱤᱠᱷ ᱯᱷᱟᱭᱱᱟᱞ ᱵᱷᱳᱴᱟᱨ ᱞᱤᱥᱴ ᱚᱰᱚᱠᱚᱜᱼᱟ᱾ ᱱᱚᱣᱟ ᱠᱟᱛᱷᱟ ᱵᱟᱲᱟᱭ ᱠᱟᱛᱮ ᱟᱹᱛᱩ ᱟᱹᱛᱩ, ᱴᱚᱞᱟ ᱴᱚᱞᱟ ᱨᱮ ᱱᱮᱛᱟ ᱟᱠᱚᱨᱤᱱ ᱟᱥᱟᱭᱤ ᱯᱨᱟᱨᱛᱷᱤ ᱧᱟᱢ ᱞᱟᱹᱜᱤᱫ ᱠᱚ ᱠᱩᱨᱩᱢᱩᱴᱩᱭᱮᱫᱼᱟ᱾ ᱴᱚᱞᱟ ᱴᱚᱞᱟ ᱨᱮ ᱢᱤᱴᱤᱝ ᱫᱩᱲᱩᱵ ᱠᱟᱛᱮ ᱪᱮᱫ ᱞᱮᱠᱟ ᱨᱮᱠᱚ ᱫᱟᱲᱮᱭᱟᱜᱼᱟ, ᱚᱱᱟ ᱪᱮᱥᱴᱟ ᱠᱚ ᱪᱷᱩᱴᱟᱹᱣ ᱟᱠᱟᱱᱟ᱾ ᱱᱤᱭᱟᱹ ᱫᱷᱟᱣ 6794 ᱴᱤ ᱯᱚᱧᱪᱟᱭᱮᱛ ᱟᱨ 853 ᱴᱤ ᱡᱤᱞᱟ ᱯᱚᱨᱤᱥᱚᱫ ᱯᱚᱫ ᱞᱟᱹᱜᱤᱫ ᱱᱤᱨᱵᱟᱪᱚᱱ ᱦᱩᱭᱩᱜᱼᱟ᱾ JMM, BJD, BJP, Congress party ᱵᱷᱤᱛᱤᱨ ᱨᱮ ᱡᱳᱨᱥᱳᱨ ᱞᱟᱹᱲᱦᱟᱹᱭ ᱦᱩᱭᱩᱜᱼᱟ ᱢᱮᱱᱛᱮ ᱟᱹᱠᱤᱞᱟᱱ ᱦᱚᱲ ᱠᱚ ᱜᱟᱞᱚᱪ ᱵᱟᱲᱟᱭᱮᱫᱼᱟ᱾ ᱫᱚᱥᱟᱨ ᱠᱷᱚᱵᱚᱨ, ᱚᱠᱟ ᱥᱚᱵᱚᱝ ᱠᱚᱞᱮᱡᱽ ᱜᱷᱮᱨᱟᱣ ᱛᱟᱦᱮᱸ ᱠᱟᱱᱟ 13 ᱰᱤᱥᱮᱢᱵᱚᱨ ᱯᱟᱹᱯᱤᱭᱟᱹ ᱢᱟᱨᱰᱤ ᱪᱮᱛᱟᱱ ᱨᱮ ᱚᱛᱛᱟᱪᱟᱨ ᱠᱷᱟᱹᱛᱤᱨ, ᱚᱱᱟ ᱫᱚ ᱦᱟᱹᱯᱤ ᱦᱟᱛᱟᱲ ᱟᱠᱟᱱᱟ᱾